बड़ी खबर, दिल्ली के जंतर मंतर पर कुड़मी समाज के लोगों ने धरना प्रदर्शन किया। इसमें प्रदर्शनकारियों की मांग है कि कुड़मी को अनुसूचित जनजाति का दर्जा दिया जाए। से मरने से लेकर ए टू जेड हिंदू रीति रिवाज में करता, किस एंगल से हम लोग आदिवासी हो गए? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱵᱚᱱ ᱦᱟᱸᱜ ᱛᱤᱦᱤᱧ ᱫᱚ ᱟᱨ ᱢᱤᱫᱴᱟᱝ ᱱᱟᱣᱟ ᱠᱷᱚᱵᱚᱨᱤᱧ ᱵᱟᱲᱟᱭ ᱦᱚᱪᱚᱭᱮᱫ ᱯᱮ ᱛᱟᱵᱚᱱᱟ ᱜᱟᱛᱮ ᱠᱚ᱾ ᱛᱚ ᱛᱤᱦᱤᱧ ᱦᱟᱸᱜ 13 ᱛᱟᱹᱨᱤᱠᱷ, ᱜᱟᱯᱟ 14 ᱛᱟᱹᱨᱤᱠᱷ ᱛᱚ ᱟᱵᱚᱣᱟᱜ ᱨᱟᱸᱪᱤ ᱨᱮ ᱢᱚᱦᱟ ᱨᱮᱞᱤ ᱢᱮᱱᱟᱜᱼᱟ, ᱡᱟᱦᱟᱸ ᱠᱚᱫᱚ ᱮᱥᱴᱤ ᱠᱚᱣᱟᱜ, ᱟᱵᱚ ᱥᱟᱱᱛᱟᱲ ᱟᱹᱫᱤᱵᱟᱹᱥᱤ ᱠᱚᱣᱟᱜ᱾ ᱛᱚ ᱜᱟᱛᱮ ᱠᱚ, ᱠᱩᱲᱵᱤ ᱠᱚ ᱱᱟᱦᱟᱜ ᱟᱹᱰᱤ ᱟᱭᱢᱟ ᱡᱳᱨ ᱠᱚ ᱥᱟᱵ ᱟᱠᱟᱫᱟ ᱡᱮ ᱟᱵᱚᱣᱟᱜ ᱮᱥᱴᱤ ᱫᱚᱨᱡᱟ ᱠᱚ ᱦᱟᱛᱟᱣ ᱞᱟᱹᱜᱤᱫᱚᱜ ᱠᱟᱱᱟ, ᱟᱵᱚᱣᱟᱜ ᱮᱥᱴᱤ ᱡᱩᱲᱩ ᱠᱚ ᱮᱲᱮ ᱞᱟᱹᱜᱤᱫᱚᱜ ᱠᱟᱱᱟ᱾ ᱛᱚ ᱚᱱᱟ ᱵᱟᱠᱷᱨᱟ ᱛᱮᱜᱮ ᱦᱟᱸᱜ ᱩᱱᱠᱩᱣᱟᱜ ᱨᱮᱞ ᱨᱳᱠᱳ ᱟᱱᱫᱳᱞᱚᱱ ᱠᱚ ᱰᱟᱠᱟᱣ ᱠᱟᱫᱟ ᱦᱟᱸᱜ, ᱡᱟᱦᱟᱸ ᱫᱚ ᱱᱟᱦᱟᱜ ᱯᱩᱨᱟᱹ ᱡᱷᱟᱲᱠᱷᱚᱸᱰ ᱫᱤᱥᱚᱢ ᱨᱮ ᱯᱩᱨᱟᱹ ᱠᱚ ᱡᱩᱞᱩᱢ ᱠᱟᱫᱟ, ᱯᱩᱨᱟᱹ ᱠᱚ ᱡᱳᱨ ᱠᱟᱫᱟ᱾ ᱛᱚ ᱟᱵᱚᱨᱮᱱ ᱥᱟᱱᱛᱟᱲ ᱥᱮ ᱮᱥᱴᱤ ᱠᱚᱦᱚᱸ ᱠᱚᱢ ᱡᱳᱨ ᱫᱚ ᱵᱟᱹᱱᱩᱜ ᱠᱚᱣᱟ, ᱩᱱᱠᱩ ᱠᱚᱦᱚᱸ ᱯᱩᱨᱟᱹ ᱠᱚ ᱡᱳᱨ ᱡᱩᱞᱩᱢ ᱠᱟᱫᱟ, ᱡᱟᱦᱟᱸ ᱫᱚ ᱱᱟᱦᱟᱜ ᱩᱱᱠᱩ ᱠᱚ ᱞᱟᱹᱭᱮᱜᱼᱟ ᱟᱵᱚᱨᱮᱱ ᱮᱥᱴᱤ ᱠᱚ ᱥᱮ ᱟᱵᱚᱨᱮᱱ ᱥᱟᱱᱛᱟᱲ ᱠᱚ ᱟᱨᱚ ᱟᱵᱚᱣᱟᱜ ᱮᱥᱴᱤ ᱨᱮ ᱡᱮᱛᱱᱟ ᱜᱮ ᱦᱟᱸᱜ ᱠᱚ ᱯᱟᱲᱟᱜ ᱠᱟᱱᱟ, ᱩᱱᱠᱩ ᱦᱚᱲ ᱠᱚᱠᱚ ᱞᱟᱹᱭᱮᱫ ᱛᱟᱵᱚᱱᱟ ᱡᱮ ᱩᱱᱠᱩ ᱡᱩᱫᱤ ᱠᱚ ᱰᱟᱠᱟᱣᱟ ᱨᱮᱞ ᱨᱳᱠᱳ ᱟᱱᱫᱳᱞᱚᱱ, ᱛᱚ ᱟᱵᱚ ᱫᱚ ᱦᱟᱸᱜ ᱵᱚᱱ ᱰᱟᱠᱟᱣᱟ ᱦᱟᱣᱟᱭ ᱡᱟᱦᱟᱡᱽ ᱨᱳᱠᱳ ᱟᱱᱫᱳᱞᱚᱱ᱾ ᱛᱚ ᱱᱚᱝᱠᱟ ᱠᱚ ᱡᱩᱞᱩᱢ ᱠᱟᱜ ᱛᱟᱵᱚᱱᱟ᱾ ᱛᱚ ᱜᱟᱛᱮ ᱠᱚ, ᱡᱟᱹᱯᱤᱫ ᱟᱨ ᱟᱞᱚᱯᱮ ᱛᱟᱦᱮᱱ ᱛᱟᱵᱚᱱᱟ, ᱥᱟᱱᱛᱟᱲ ᱥᱮ ᱟᱹᱫᱤᱵᱟᱹᱥᱤ ᱮᱥᱴᱤ ᱡᱚᱛᱚ ᱪᱤᱨᱜᱟᱹᱞᱚᱜ ᱛᱟᱵᱚᱱ ᱯᱮ ᱦᱟᱸᱜ᱾ ᱧᱮᱞ ᱠᱮᱫᱟ ᱵᱚᱱ ᱦᱟᱸᱜ ᱟᱹᱰᱤ ᱟᱭᱢᱟ ᱵᱚᱛᱚᱨ ᱜᱮ ᱡᱟᱦᱟᱸ ᱫᱚ ᱦᱟᱸᱜ ᱞᱟᱲᱦᱟᱭ ᱦᱩᱭᱮᱱ ᱫᱚ, ᱡᱟᱦᱟᱸ ᱫᱚ ᱱᱟᱦᱟᱜ ᱱᱮᱯᱟᱞ ᱨᱮ, ᱛᱚ ᱚᱱᱠᱟ ᱜᱮ ᱟᱵᱚ ᱫᱤᱥᱚᱢ ᱨᱮᱦᱚᱸ ᱦᱩᱞ ᱵᱚᱱ ᱠᱚᱨᱟᱣᱟ ᱫᱚᱦᱲᱟ ᱛᱮ᱾ ᱪᱮᱫᱟᱜ ᱥᱮ ᱜᱟᱛᱮ ᱠᱚ, ᱟᱹᱰᱤ ᱡᱳᱨ ᱜᱮᱠᱚ ᱥᱟᱵ ᱟᱠᱟᱫᱟ ᱟᱵᱚᱨᱮᱱ ᱱᱩᱠᱩ ᱠᱩᱬᱵᱤ ᱡᱟᱹᱛᱤ ᱦᱟᱸᱜ ᱟᱵᱚᱣᱟᱜ ᱮᱥᱴᱤ ᱫᱚᱨᱡᱟ ᱦᱟᱛᱟᱣ ᱞᱟᱹᱜᱤᱫ ᱛᱮ᱾ ᱛᱚ ᱠᱷᱩᱵ ᱠᱩᱨᱩᱢᱩᱴᱩ ᱨᱮ ᱢᱮᱱᱟᱜ ᱠᱚᱣᱟ᱾ ᱚᱱᱟᱛᱤᱧ ᱞᱟᱹᱭ ᱟᱯᱮ ᱠᱟᱱ ᱛᱟᱵᱚᱱᱟ, ᱟᱵᱚᱣᱟᱜ ᱦᱚᱸ ᱫᱮᱱ ᱟᱜᱼᱥᱟᱨ ᱠᱟᱹᱯᱤ ᱥᱟᱡᱟᱣ ᱯᱮ, ᱟᱝᱜᱽᱨᱟ ᱥᱮᱸᱜᱮᱞ ᱡᱩᱞ ᱯᱮ ᱟᱨ ᱫᱮᱞᱟ ᱵᱚᱱ ᱦᱩᱞ ᱢᱟᱵᱚᱱ ᱫᱚᱥᱟᱨ ᱛᱮ᱾ ᱪᱮᱫᱟᱜ ᱥᱮ ᱡᱩᱫᱤ ᱠᱩᱬᱵᱤ ᱟᱵᱚᱣᱟᱜ ᱮᱥᱴᱤ ᱫᱚᱨᱡᱟ ᱠᱚ ᱦᱟᱛᱟᱣ ᱠᱮᱫᱟ ᱥᱮ ᱮᱥᱴᱤ ᱵᱟᱠᱷᱨᱟ ᱡᱩᱲᱩ ᱠᱚ ᱦᱟᱛᱟᱣ ᱠᱮᱫ ᱛᱟᱵᱚᱱᱟ, ᱛᱚ ᱟᱵᱚ ᱫᱚ ᱚᱠᱟᱴᱟᱜ ᱨᱮᱦᱚᱸ ᱵᱟᱝ ᱠᱚ ᱛᱤᱭᱳᱜ ᱦᱚᱪᱚ ᱟᱵᱚᱱᱟ, ᱡᱚᱛᱚ ᱠᱚ ᱨᱮᱡ ᱦᱟᱛᱟᱣ ᱵᱚᱱᱟ ᱪᱮᱫ ᱛᱮᱫ ᱨᱮᱜᱮ᱾ ᱱᱩᱠᱩ ᱫᱚ ᱯᱷᱮᱠ ᱮᱥᱴᱤ ᱠᱟᱱᱟ ᱠᱚ, ᱯᱷᱮᱠ ᱟᱹᱫᱤᱵᱟᱹᱥᱤ ᱠᱟᱱᱟ ᱠᱚ, ᱱᱩᱠᱩ ᱫᱚ ᱡᱚᱵᱚᱨᱡᱚᱥᱛᱤ ᱠᱚ ᱮᱥᱴᱤ ᱞᱟᱹᱜᱤᱫᱚᱜ ᱠᱟᱱᱟ᱾ ᱡᱚᱛᱚᱱᱟᱜ ᱫᱷᱚᱨᱢᱚ ᱠᱚᱨᱢᱚ ᱢᱮᱱᱟᱜ ᱛᱟᱠᱚᱣᱟ ᱦᱤᱱᱫᱩ ᱨᱮ, ᱟᱨ ᱦᱤᱱᱫᱩ ᱦᱤᱥᱟᱹᱵ ᱛᱮᱜᱮ ᱠᱚ ᱠᱟᱹᱢᱤᱭᱮᱫᱟ᱾ ᱢᱮᱱᱠᱷᱟᱱ ᱱᱤᱛᱚᱜ ᱩᱱᱠᱩ ᱡᱩᱲᱩ ᱦᱟᱛᱟᱣ ᱞᱟᱹᱜᱤᱫ ᱛᱮ ᱥᱮ ᱟᱵᱚᱣᱟᱜ ᱵᱟᱠᱷᱨᱟ ᱦᱟᱛᱟᱣ ᱞᱟᱹᱜᱤᱫ ᱛᱮ ᱱᱩᱠᱩ ᱦᱟᱸᱜ ᱞᱟᱹᱭᱚᱜ ᱠᱟᱱᱟ ᱠᱚ ᱟᱞᱮ ᱦᱚᱸ ᱥᱟᱨᱱᱟ ᱫᱷᱚᱨᱚᱢ ᱠᱟᱱᱟᱞᱮ ᱢᱮᱱᱛᱮ, ᱟᱨ ᱮᱥᱴᱤ ᱠᱚ ᱞᱟᱹᱭᱚᱜ ᱠᱟᱱᱟ᱾ ᱛᱚ ᱜᱟᱛᱮ ᱠᱚ, ᱫᱮᱱ ᱥᱟᱯᱲᱟᱣ ᱛᱟᱵᱚᱱ ᱯᱮ, ᱟᱜᱼᱥᱟᱨ ᱠᱟᱹᱯᱤ ᱟᱫᱚ ᱫᱮᱨᱤ ᱜᱮ ᱵᱟᱹᱱᱩᱜᱼᱟ᱾ ᱟᱝᱜᱽᱨᱟ ᱥᱮᱸᱜᱮᱞ ᱡᱩᱞ ᱯᱮ, ᱵᱟᱝᱠᱷᱟᱱ ᱫᱚ ᱦᱟᱸᱜ ᱟᱵᱚᱣᱟᱜ ᱟᱜᱟᱢ ᱱᱟᱜᱟᱢ ᱡᱚᱛᱚ ᱰᱟᱦᱟᱨ ᱟᱫ ᱪᱟᱵᱟᱜ ᱛᱟᱵᱚᱱᱟ᱾ ᱛᱚ ᱜᱟᱛᱮ ᱠᱚ, ᱵᱟᱲᱟᱭ ᱜᱮᱭᱟᱵᱚᱱ ᱟᱵᱚ ᱮᱥᱴᱤᱭᱟᱜ ᱟᱨ ᱱᱚᱣᱟ ᱠᱩᱲᱵᱤ ᱠᱚᱣᱟᱜ ᱟᱹᱰᱤ ᱟᱭᱢᱟ ᱫᱤᱱ ᱠᱷᱚᱱ ᱞᱟᱲᱦᱟᱭ ᱪᱟᱞᱟᱜ ᱠᱟᱱᱟ, ᱩᱱᱠᱩ ᱦᱚᱸ ᱞᱟᱲᱦᱟᱭ ᱪᱟᱞᱟᱣᱮᱫ ᱜᱮᱭᱟ ᱠᱚ ᱥᱮ ᱞᱟᱲᱦᱟᱭ ᱠᱟᱱ ᱜᱮᱭᱟ ᱠᱚ ᱱᱟᱦᱟᱜ ᱮᱥᱴᱤ ᱫᱚᱨᱡᱟ ᱥᱮ ᱮᱥᱴᱤ ᱡᱩᱲᱩ ᱦᱟᱛᱟᱣ ᱞᱟᱹᱜᱤᱫ ᱛᱮ᱾ ᱛᱚ ᱟᱵᱚ ᱦᱚᱸᱵᱚᱱ ᱞᱟᱲᱦᱟᱭ ᱠᱟᱱ ᱜᱮᱭᱟ, ST ᱠᱚ, ᱡᱮ ᱩᱱᱠᱩ ᱟᱞᱚ ᱠᱚ ᱧᱟᱢ ᱢᱟ, ᱥᱮ ᱩᱱᱠᱩ ᱞᱟᱹᱜᱤᱫ ᱵᱚᱱ ᱵᱤᱨᱳᱫᱷ ᱮᱫᱟ ᱡᱮ ST ᱫᱚᱨᱡᱟ ᱟᱞᱚ ᱠᱚ ᱧᱟᱢ ᱢᱟ᱾ ᱛᱚ ᱜᱟᱛᱮ ᱠᱚ, ᱟᱵᱚ ᱫᱚ ᱦᱟᱸᱜ ᱱᱤᱭᱟᱹ ᱠᱷᱟᱹᱛᱤᱨ ᱜᱮᱵᱚᱱ ᱫᱩᱨᱵᱚᱞ ᱠᱟᱱᱟ, ᱡᱟᱦᱟᱸ ᱫᱚ ᱦᱟᱸᱜ ᱟᱵᱚ ᱫᱚᱵᱚᱱ ᱵᱟᱨ ᱵᱷᱟᱜᱽ ᱠᱟᱱᱟ ᱥᱟᱱᱛᱟᱲ ᱜᱮ, ᱡᱟᱦᱟᱸ ᱫᱚ ᱦᱟᱸᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ᱾ ᱛᱚ ᱦᱤᱛᱚᱜ ᱡᱟᱦᱟᱸᱭ ᱜᱮ ᱥᱟᱹᱨᱤ ᱫᱷᱚᱨᱚᱢ ᱨᱮᱱ ᱢᱟᱨᱟᱝ ᱱᱮᱛᱟ ᱥᱮ ᱢᱟᱨᱟᱝ ᱥᱮᱛᱟ ᱠᱚ ᱢᱮᱱᱟᱜ ᱯᱮ ᱠᱚᱛᱟ ᱵᱚᱱᱟ, ᱥᱮ ᱥᱟᱨᱱᱟ ᱫᱷᱚᱨᱚᱢ ᱨᱮᱱ ᱦᱚᱸ ᱢᱟᱨᱟᱝ ᱥᱮᱛᱟ ᱥᱮ ᱱᱮᱛᱟ ᱢᱮᱱᱟᱜ ᱠᱚ ᱠᱚᱛᱟ ᱵᱚᱱᱟ, ᱛᱚ ᱩᱱᱠᱩ ᱠᱚ ᱦᱩᱱᱟᱹᱝ ᱤᱧ ᱞᱟᱹᱭ ᱟᱯᱮ ᱠᱟᱱ ᱛᱟᱵᱚᱱᱟ ᱟᱨ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱱᱤᱛ ᱨᱮᱦᱚᱸ ᱵᱟᱝ ᱯᱮ ᱵᱟᱲᱟᱭ ᱟᱠᱟᱫ ᱛᱟᱵᱚᱱ ᱠᱷᱟᱱ ᱟᱨ ᱵᱟᱯᱮ ᱪᱤᱨᱜᱟᱹᱞ ᱪᱮᱴᱷᱟᱣ ᱟᱠᱟᱱ ᱠᱷᱟᱱ, ᱱᱤᱛᱚᱜ ᱦᱟᱸᱜ ᱫᱮᱞᱟ ᱵᱚᱱ ᱞᱟᱲᱟᱭ ᱛᱟᱵᱚᱱ ᱯᱮ ᱡᱮ ᱠᱩᱬᱵᱤ ᱠᱚ ᱨᱮᱞ ᱨᱮᱠᱚ ᱟᱱᱫᱳᱞᱚᱱ ᱠᱚ ᱰᱟᱠᱟᱭᱮᱫᱟ ᱟᱨ ST ᱫᱚᱨᱡᱟ ᱥᱮ ST ᱡᱩᱲᱩ ᱦᱟᱛᱟᱣ ᱞᱟᱹᱜᱤᱫ ᱛᱮ᱾ ᱛᱚ ᱱᱚᱣᱟ ᱨᱮ ᱵᱤᱨᱳᱫᱷ ᱛᱤᱸᱜᱩ ᱛᱟᱵᱚᱱ ᱯᱮ, ᱫᱮᱞᱟ ᱵᱚᱱ ᱢᱤᱫ ᱠᱟᱛᱮ, ᱛᱚᱵᱮ ᱥᱮ ᱱᱟᱜ ᱟᱵᱚᱣᱟᱜ ᱥᱟᱱᱛᱟᱲ ᱥᱮ ST ᱫᱚᱨᱡᱟ ᱫᱚ ᱯᱷᱟᱸᱠᱟ ᱛᱟᱦᱮᱱᱟ, ᱮᱵᱮᱞᱮᱵᱮᱞ, ᱟᱨ ᱵᱟᱝᱠᱷᱟᱡ ᱫᱚ ᱪᱚᱯᱚᱡᱟᱵᱚᱱ ᱟᱢᱵᱽᱲᱟ ᱴᱚᱴᱮ ᱦᱟᱯᱮᱱ ᱫᱤᱱ ᱫᱚ᱾ ᱡᱟᱦᱟᱸ ᱞᱮᱠᱟᱛᱮ ᱱᱟᱜ ᱩᱱᱠᱩ ᱞᱟᱲᱦᱟᱭ ᱠᱚ ᱪᱟᱞᱟᱣᱮᱫ ᱜᱮ, ᱡᱟᱦᱟᱸ ᱞᱮᱠᱟᱛᱮ ᱡᱩᱫᱤ ST ᱫᱚᱨᱡᱟ ᱠᱚ ᱧᱟᱢ ᱠᱮᱫᱟ ᱥᱮᱠᱚ ᱦᱟᱛᱟᱣ ᱠᱮᱫᱟ ST ᱫᱚᱨᱡᱟ, ᱡᱟᱦᱟᱸᱭ ᱫᱚ ᱦᱟᱸᱜ ᱠᱩᱬᱵᱤ ᱠᱚ, ᱛᱚ ᱢᱮᱱᱠᱷᱟᱱ ᱟᱵᱚ ᱫᱚ ᱟᱢᱵᱽᱲᱟ ᱴᱟᱹᱵᱷᱩ ᱜᱮᱵᱚᱱ ᱪᱚᱯᱚᱡ ᱫᱟᱲᱮᱭᱟᱜᱼᱟ, ᱵᱟᱹᱠᱤ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱛᱚ ᱚᱱᱟᱜᱤᱧ ᱢᱮᱱᱟ, ᱥᱟᱹᱨᱤ ᱫᱷᱚᱨᱚᱢ ᱨᱮᱱ ᱦᱚᱲ ᱠᱚᱦᱚᱸ ᱟᱨ ᱥᱟᱨᱱᱟ ᱫᱷᱚᱨᱚᱢ ᱨᱮᱱ ᱦᱚᱲ ᱠᱚᱦᱚᱸ ᱫᱮᱞᱟ ᱵᱚᱱ ᱢᱤᱫᱚᱜ ᱛᱟᱵᱚᱱ ᱯᱮ, ᱡᱩᱢᱤᱫᱚᱜ ᱛᱟᱵᱚᱱ ᱯᱮ ᱟᱨ ᱫᱮᱞᱟ ᱵᱚᱱ ᱞᱟᱲᱦᱟᱭᱟᱵᱚᱱ ᱠᱩᱬᱵᱤ ᱥᱟᱶᱛᱮ ᱥᱚᱨᱟᱥᱚᱨᱤ᱾ ᱡᱟᱦᱟᱸ ᱫᱚ ᱱᱟᱜ ᱱᱮᱯᱟᱞ ᱨᱮ ᱡᱟᱦᱟᱸ ᱞᱟᱲᱦᱟᱭ ᱦᱩᱭᱱᱟ, ᱚᱱᱠᱟ ᱜᱮ ᱟᱵᱚ ᱵᱷᱟᱨᱚᱛ ᱫᱤᱥᱚᱢ ᱨᱮᱦᱚᱸ ᱞᱟᱲᱦᱟᱭ ᱵᱚᱱ ᱪᱟᱞᱟᱣᱟ᱾ ᱛᱚ ᱜᱟᱛᱮ ᱠᱚ, ᱪᱮᱫ ᱞᱮᱠᱟ ᱦᱟᱸᱜ ᱠᱩᱬᱵᱤ ᱠᱚᱠᱚ ᱡᱚᱨ ᱮᱫᱟ, ᱡᱩᱞᱩᱢ ᱫᱟᱠᱚ, ᱩᱱᱠᱩᱣᱟᱜ ᱠᱟᱹᱴᱤᱡ ᱵᱷᱤᱰᱤᱭᱳ ᱯᱷᱩᱴᱮᱡᱽ ᱤᱧ ᱩᱫᱩᱜ ᱟᱯᱮ ᱠᱟᱱ ᱛᱟᱵᱚᱱᱟ, ᱚᱱᱟ ᱦᱚᱸ ᱧᱮᱞ ᱛᱟᱵᱚᱱ ᱯᱮ᱾ ᱟᱨ ᱟᱵᱚᱨᱮᱱ ST ᱦᱚᱸ ᱪᱮᱫ ᱞᱮᱠᱟ ᱠᱚ ᱡᱚᱨ ᱡᱩᱞᱩᱢ ᱠᱟᱫᱟ, ᱡᱟᱦᱟᱸ ᱫᱚ ᱦᱟᱸᱜ ᱡᱷᱟᱲᱠᱷᱚᱸᱰ ᱫᱤᱥᱚᱢ ᱠᱷᱚᱱ, ᱚᱱᱟ ᱦᱚᱸ ᱧᱮᱞ ᱦᱚᱪᱚᱭᱮᱫ ᱯᱮ ᱛᱟᱵᱚᱱᱟ᱾ ᱛᱚ ᱠᱟᱹᱴᱤᱡ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱟᱨ ᱵᱮᱥᱤ ᱵᱟᱝ ᱫᱮᱨᱤ ᱠᱟᱛᱮ ᱫᱮᱞᱟ ᱵᱚᱱ ᱵᱷᱤᱰᱤᱭᱳ ᱯᱷᱩᱴᱮᱡᱽ ᱯᱮ ᱧᱮᱞ ᱛᱟᱵᱚᱱ ᱯᱮ᱾ बड़ी खबर, दिल्ली के जंतर मंतर पर कुड़मी समाज के लोगों ने धरना प्रदर्शन किया। इसमें झारखंड, पश्चिम बंगाल, ओडिशा से पहुंचे समाज के लोगों ने हिस्सा लिया। प्रदर्शनकारियों की मांग है कि कुड़मी को अनुसूचित जनजाति का दर्जा दिया जाए। आजादी से पहले इन्हें यह दर्जा प्राप्त था। कुड़मी समाज लंबे समय से ST दर्जे की मांग कर रहा है। उनका मानना है कि उन्हें अब उनका हक नहीं मिला है। इस मांग को लेकर वे पहले भी कई आंदोलन कर चुके हैं। संकल्प कर लेलो कुर्मी महतो कि हमरा शामिल होना है। कुर्मी समाज को महतो जी से। सर, क्यों प्रदर्शन कर रहे हैं आप लोग? बेसिकली ये जो डिमांड है हमारी कुड़मी जनजाति का, टोटेमिक कुड़मी जनजाति का, जो छोटा नागपुर पठार में, जिसको तीनों स्टेट आते हैं, झारखंड, उड़ीसा, बंगाल, ये हमारी मांग पिछले 75 सालों से है। 6 सितंबर 1950 से पहले हमारी कुड़मी जनजाति आदिम जनजाति में थी और जब 6 सितंबर 1950, आज के ही दिन, संविधान में एसटी वर्ड, अनुसूचित जनजाति वर्ड को अमेंडमेंट किया गया, तो सरकार के आदेश के बाद भी हमारे कम्युनिटी को उन 13 जनजाति कम्युनिटियों में से बाहर कर दिया गया विदाउट एनी रीजन। हम लोग आरटीआई फाइल कर चुके हैं। 75 सालों से हमारे जितने भी पूर्वज हैं, सारे लोग फाइट कर रहे हैं, लेकिन सरकार का कोई जवाब नहीं है इस पर। जब हम लोग स्टेट गवर्नमेंट को इस बात पे रखते हैं, तो स्टेट गवर्नमेंट बोलती है कि हम लोग टीआरआई से रिपोर्ट, आपका रिसर्च करवाएंगे, जबकि एक जनजाति को टीआरआई से रिपोर्ट, उसकी रिसर्च कराने की कोई जरूरत नहीं है। इसमें बेसिकली स्टेट को अपना रिपोर्ट भेजना होता है। जेएमएम सरकार ने ऑलरेडी रिकमेंडेशन भेजा है, लेकिन ये लोग चाहते नहीं है, सिर्फ पॉलिटिकल सोच की वजह से, क्योंकि वो कहीं खड़े नहीं हो पाएंगे हमारे समाज के सामने में। आखिरी सवाल मेरी सर, आपकी आगे की राह क्या होगी? प्रदर्शन के बाद आगे क्या विचार कर रहे हैं आप लोग? देखिए, हम लोग तो ये 75 साल से ये लड़ाई लड़ रहे हैं। हम लोग सबको हाथ जोड़कर जंतर मंतर से ये निवेदन करते हैं, पैर पकड़ के, जितने भी पॉलिटिकल लीडर्स और पॉलिटिकल पार्टी के लोग हैं, कि आप कुड़मी के दर्द को समझिए, आप कुड़मी जनजाति के दर्द को समझिए और हमारा जो 75 साल का ये जो दर्द है, इसको मिटाने का काम कीजिए और जल्द से जल्द कुड़मी समुदाय को तीनों स्टेट के जो करीब 3-4 करोड़ की जनसंख्या है, उनको एसटी लिस्ट में सूचीबद्ध करने का काम कीजिए, ताकि हम लोग एक अच्छे तरीके से अपने ट्राइबल कल्चर और भाषा को बचा सकें। बैठना, पूजा पद्धति, जितना भी रीति रिवाज है, वो आदिवासी समाज के लोग कर रहे हैं। आज संग महतो समाज के लोग सच्ची आदिवासी का रीति रिवाज, पूजा पाठ उन लोग कुछ नहीं करते। कौन सा एंगल से सारा चीज, जितना भी पूजा पाठ, रहन सहन, खान पान, उठना बैठना, जितना भी शादी ब्याह से मरने से लेकर ए टू जेड हिंदू रीति रिवाज में करते हैं। किस एंगल से उन लोग आदिवासी हो गए? कैसे कह देंगे हिंदू रीति रिवाज से है? हाँ, सारी चीज उन लोग करते हैं, हर चीज उन लोग, जितना भी जाके उन लोग का रीति रिवाज ग्रहण में जाके देखिए, जितना भी पूजा पाठ करते हैं उन लोग सारे ब्राह्मण से रिलेटेड करवाते हैं। और हम लोग जितना भी होता है, हम लोग का पूजा पाठ, रीति रिवाज, परंपरा, सारा हम लोग पाहन अगुआ जितने भी होते हैं। ᱛᱚ ᱜᱟᱛᱮ ᱠᱚ, ᱧᱮᱞ ᱠᱮᱫ ᱛᱟᱵᱚᱱᱟᱯᱮ ᱵᱷᱤᱰᱤᱭᱳ ᱫᱚ ᱱᱚᱜᱼᱚ ᱱᱚᱝᱠᱟ ᱟᱵᱚ ᱫᱤᱥᱚᱢ ᱨᱮᱱᱟᱜ ᱦᱟᱞ ᱦᱟᱞᱚᱛ ᱦᱩᱭ ᱠᱟᱱᱟ᱾ ᱛᱚ ᱫᱮᱞᱟ ᱵᱚᱱ ᱦᱟᱸᱜ ᱟᱵᱚ ᱮᱥᱴᱤ ᱵᱟᱧᱪᱟᱜ ᱞᱟᱹᱜᱤᱫ ᱫᱚ ᱠᱷᱟᱱ ᱫᱚ ᱦᱟᱸᱜ ᱡᱩᱢᱤᱫᱚᱜ ᱛᱟᱵᱚᱱ ᱯᱮ, ᱡᱩᱢᱤᱫ ᱜᱮ ᱫᱟᱲᱮ ᱠᱟᱱᱟ᱾ ᱛᱚ ᱫᱮᱞᱟ ᱵᱚᱱ ᱦᱟᱸᱜ ᱡᱩᱢᱤᱫ ᱠᱟᱛᱮ ᱵᱚᱱ ᱞᱟᱲᱟᱭᱟ ᱟᱵᱚ ᱦᱚᱸ ᱯᱩᱨᱟᱹ ᱢᱩᱠᱷᱚᱢᱩᱠᱷᱤ᱾ ᱞᱟᱹᱠᱛᱤ ᱯᱟᱲᱟᱜᱼᱟ ᱟᱵᱚᱣᱟᱜ ᱦᱟᱥᱟ ᱵᱷᱟᱥᱟ ᱞᱟᱹᱜᱤᱫ ᱛᱮ ᱡᱤᱣᱤ ᱵᱚᱱ ᱫᱟᱱᱟ, ᱢᱟᱭᱟᱝ ᱵᱚᱱ ᱫᱟᱱᱟ, ᱮᱱᱦᱚᱸ ᱫᱮᱞᱟ ᱵᱚᱱ ᱞᱟᱦᱟᱜ ᱢᱟᱵᱚᱱ᱾ ᱛᱚ ᱫᱮᱞᱟ ᱵᱚᱱ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱛᱚ ᱵᱷᱤᱰᱤᱭᱳ ᱫᱚ ᱟᱨ ᱵᱮᱥᱤ ᱵᱟᱝ ᱥᱟᱺᱜᱤᱧ ᱠᱟᱛᱮ, ᱵᱮᱥᱤ ᱵᱟᱝ ᱡᱮᱞᱮᱧ ᱠᱟᱛᱮ ᱱᱚᱰᱮ ᱜᱮᱧ ᱢᱩᱪᱟᱹᱫ ᱛᱟᱵᱚᱱᱟ᱾ ᱡᱚᱛᱚ ᱠᱚᱜᱮ ᱱᱟᱜ ᱦᱤᱨᱞᱟᱹ ᱢᱟᱨᱟᱝ ᱵᱩᱨᱩ, ᱡᱚᱭ ᱥᱟᱨᱱᱟ, ᱡᱚᱭ ᱟᱹᱫᱤᱵᱟᱹᱥᱤ, ᱡᱚᱦᱟᱨ ᱜᱮ᱾